ᱡᱟᱦᱟᱸ ᱪᱮ ᱱᱟᱜ ᱨᱩᱫᱽᱜᱷᱩᱴᱩ ᱟᱹᱛᱩ ᱨᱮᱱᱟᱜ, ᱟᱨ ᱚᱱᱟ ᱟᱹᱛᱩ ᱫᱚ ᱱᱟᱜ ᱥᱮᱴᱮᱨᱚᱜ ᱠᱟᱱᱟ ᱰᱤᱥᱮᱢᱵᱚᱨ 11, 12, 13 ᱛᱟᱹᱨᱤᱠᱷ, ᱡᱟᱦᱟᱸ ᱪᱮ ᱱᱟᱜ ᱡᱷᱟᱹᱨᱤ ᱴᱟᱺᱰᱤ ᱯᱷᱩᱴᱵᱚᱞ ᱴᱩᱨᱱᱟᱢᱮᱱᱴ ᱢᱮᱱᱟᱜᱼᱟ, ᱡᱟᱦᱟᱸ ᱪᱮ 11 ᱛᱟᱹᱨᱤᱠᱷ ᱫᱚ ᱟᱫᱷᱟᱨ ᱠᱟᱨᱰ ᱦᱤᱥᱟᱹᱵ ᱛᱮ ᱱᱟᱜ ᱮᱱᱮᱡ᱾ ᱦᱮᱞᱳ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟᱭᱮᱫ ᱟᱹᱧ ᱡᱮ ᱱᱟᱯᱟᱭ ᱠᱚᱨᱮ ᱜᱮ ᱢᱮᱱᱟᱜ ᱯᱮᱭᱟ᱾ ᱟᱨ ᱜᱟᱛᱮ ᱠᱚ, ᱟᱹᱞᱤᱧ ᱦᱚᱸ ᱱᱟᱯᱟᱭ ᱠᱚᱨᱮ ᱜᱮ ᱢᱮᱱᱟᱜ ᱞᱤᱧᱟ᱾ ᱟᱨ ᱡᱚᱛᱚ ᱠᱚᱜᱮ ᱱᱚᱣᱟ ᱱᱟᱣᱟ ᱪᱮᱱᱮᱞ ᱨᱮ ᱱᱟᱣᱟ ᱵᱷᱤᱰᱤᱭᱳ ᱥᱟᱶᱛᱮ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱜ ᱟᱯᱮ ᱠᱚ ᱞᱟᱹᱜᱤᱫ ᱟᱨ ᱢᱤᱫᱴᱟᱝ ᱨᱟᱹᱥᱠᱟᱹᱣᱟᱱ ᱠᱷᱚᱵᱚᱨ ᱟᱹᱜᱩ ᱟᱛᱮ ᱤᱧ ᱥᱮᱴᱮᱨ ᱟᱠᱟᱱᱟ, ᱡᱟᱦᱟᱸ ᱪᱮ ᱱᱟᱜ ᱨᱩᱫᱽᱜᱷᱩᱴᱩ ᱟᱹᱛᱩ ᱨᱮᱱᱟᱜ, ᱟᱨ ᱚᱱᱟ ᱟᱹᱛᱩ ᱫᱚ ᱱᱟᱜ ᱢᱟᱱᱮ ᱵᱚᱦᱚᱲᱫᱟ ᱵᱞᱚᱠ ᱨᱮ ᱯᱟᱲᱟᱜ ᱠᱟᱱᱟ, ᱡᱟᱦᱟᱸ ᱪᱮ ᱱᱟᱜ 8-9, ᱦᱤᱡᱩᱜ ᱠᱟᱱ ᱰᱤᱥᱮᱢᱵᱚᱨ 8-9 ᱦᱤᱞᱳᱜ, ᱡᱟᱦᱟᱸ ᱪᱮ ᱢᱟᱜ ᱢᱚᱬᱮ ᱢᱟᱨᱟᱝ ᱫᱚᱥᱚᱱ ᱱᱟᱜ ᱠᱚ ᱫᱚᱦᱚ ᱟᱠᱟᱜᱼᱟ᱾ ᱛᱚᱵᱮ ᱱᱟᱜ ᱚᱱᱟ ᱢᱟᱜ ᱢᱚᱬᱮ ᱢᱟᱨᱟᱝ ᱫᱚᱥᱚᱱ ᱨᱮᱫᱚ ᱱᱟᱜ ᱟᱹᱰᱤ ᱨᱟᱹᱥᱠᱟᱹ ᱜᱮ ᱱᱟᱜ ᱜᱷᱟᱢᱟᱜᱷᱩᱲ ᱜᱮ ᱱᱟᱜ ᱠᱚ ᱠᱚᱨᱟᱣᱮᱜᱼᱟ ᱨᱩᱫᱽᱜᱷᱩᱴᱩ ᱟᱹᱛᱩ ᱨᱤᱱ ᱠᱟᱞᱠᱚ ᱴᱚᱞᱟ ᱨᱤᱱ ᱠᱚᱲᱟ ᱠᱚ ᱱᱟᱜ, ᱦᱮᱸ ᱪᱮ᱾ ᱟᱨ 8 ᱛᱟᱹᱨᱤᱠᱷ ᱫᱚ ᱱᱟᱜ ᱢᱮᱱᱟᱜᱼᱟ ᱡᱟᱦᱟᱸ ᱪᱮ ᱞᱟᱜᱽᱲᱮ ᱮᱱᱮᱡ ᱱᱟᱜ, ᱟᱨ 9 ᱛᱟᱹᱨᱤᱠᱷ ᱫᱚ ᱱᱟᱜ ᱢᱮᱱᱟᱜᱼᱟ ᱚᱨᱠᱮᱥᱴᱨᱟ᱾ ᱛᱚᱵᱮ ᱱᱟᱜ ᱥᱟᱱᱟᱢ ᱧᱮᱧᱮᱞᱤᱭᱟᱹ ᱵᱚᱭᱦᱟ ᱠᱚ ᱱᱟᱜ ᱤᱧ ᱱᱮᱣᱛᱟᱭᱮᱫ ᱯᱮᱭᱟ ᱡᱮ 8-9 ᱛᱟᱹᱨᱤᱠᱷ ᱱᱟᱜ ᱥᱮᱴᱮᱨᱚᱜ ᱢᱟ ᱨᱩᱫᱽᱜᱷᱩᱴᱩ ᱟᱹᱛᱩ ᱛᱮ, ᱟᱨ ᱵᱚ ᱡᱚᱛᱚ ᱛᱮᱜᱮ ᱵᱚ ᱧᱮᱞ ᱥᱟᱢᱜᱮᱭᱟ ᱡᱮ ᱚᱠᱟ ᱞᱮᱠᱟ ᱱᱟᱜ ᱠᱚ ᱨᱟᱹᱥᱠᱟᱹ ᱨᱚᱢᱚᱡᱮᱜᱼᱟ ᱟᱨ ᱚᱠᱟ ᱞᱮᱠᱟ ᱱᱟᱜ ᱠᱚ ᱢᱟᱱᱮ ᱠᱚ ᱦᱚᱲ ᱠᱚ ᱱᱟᱜ ᱠᱚ ᱵᱷᱤᱲᱮᱫ ᱠᱚᱣᱟ ᱱᱟᱜ ᱠᱚ, ᱦᱮᱸ ᱪᱮ᱾ ᱛᱚᱵᱮ ᱧᱮᱧᱮᱞᱤᱭᱟᱹ ᱠᱚ, ᱱᱚᱜᱼᱚᱭ ᱛᱚᱨᱟ ᱵᱚᱱ ᱧᱮᱞ ᱫᱟᱲᱮᱭᱟᱜ ᱠᱟᱱᱟ ᱨᱩᱫᱽᱜᱷᱩᱴᱩ ᱟᱹᱛᱩ ᱨᱮᱱᱟᱜ ᱱᱮᱣᱛᱟ ᱜᱤᱨᱟᱹ ᱱᱟᱜ ᱡᱟᱦᱟᱸ ᱪᱮ ᱱᱟᱜ ᱚᱨᱜᱟᱱᱟᱭᱤᱡᱽ ᱟᱠᱟᱫᱼᱟ ᱠᱚ ᱟᱹᱫᱤᱢ ᱡᱩᱢᱤᱫ ᱠᱟᱞᱠᱚ ᱴᱚᱞᱟ ᱟᱹᱛᱩ ᱨᱩᱫᱽᱜᱷᱩᱴᱩ ᱯᱳᱥᱴ ᱚᱯᱷᱤᱥ ᱵᱷᱤᱛᱟᱹᱨᱟᱢᱫᱟ᱾ ᱱᱚᱜᱼᱚᱭ ᱱᱟᱜ ᱵᱚᱱ ᱧᱮᱞ ᱫᱟᱲᱮᱭᱟᱜ ᱠᱟᱱᱟ, ᱢᱟᱱᱮ ᱡᱟᱦᱟᱸ ᱪᱮ 8 ᱛᱟᱹᱨᱤᱠᱷ ᱢᱮᱱᱟᱜᱼᱟ, ᱡᱟᱦᱟᱸ ᱪᱮ ᱜᱩᱨᱩᱵᱟᱨ ᱦᱤᱞᱳᱜ ᱞᱟᱜᱽᱲᱮ ᱮᱱᱮᱡ ᱠᱚᱢᱯᱤᱴᱤᱥᱚᱱ᱾ ᱟᱨ ᱡᱟᱦᱟᱸ ᱪᱮ ᱱᱟᱜ 9 ᱛᱟᱹᱨᱤᱠᱷ, ᱢᱟᱱᱮ ᱥᱮᱠᱮᱱᱰ ᱱᱟᱭᱤᱴ ᱱᱟᱜ, ᱤᱱᱟᱹ ᱦᱤᱞᱳᱜ ᱫᱚ ᱢᱮᱱᱟᱜᱼᱟ ᱚᱨᱠᱮᱥᱴᱨᱟ ᱯᱨᱳᱜᱨᱟᱢ ᱫᱷᱟᱢᱟᱠᱟ, ᱟᱨ ᱟᱹᱭᱩᱵ ᱫᱚ ᱱᱟᱜ ᱢᱮᱱᱟᱜᱼᱟ ᱰᱤᱡᱮ ᱞᱟᱜᱽᱲᱮ ᱮᱱᱮᱡ ᱠᱚᱢᱯᱤᱴᱤᱥᱚᱱ᱾ ᱛᱚᱵᱮ ᱱᱟᱜ ᱥᱟᱱᱟᱢ ᱧᱮᱧᱮᱞᱤᱭᱟᱹ ᱵᱚᱭᱦᱟ ᱠᱚ ᱦᱮᱡ ᱥᱮᱴᱮᱨᱚᱜ ᱢᱟ ᱟᱹᱛᱩ ᱨᱩᱫᱽᱜᱷᱩᱴᱩ ᱛᱮ, ᱟᱨ ᱵᱚ ᱧᱮᱞ ᱥᱟᱢᱜᱮᱭᱟ ᱵᱚ, ᱮᱱᱮᱡ ᱟᱵᱚ, ᱨᱟᱹᱥᱠᱟᱹᱭᱟᱵᱚᱱ᱾ ᱛᱚᱵᱮ ᱟᱥᱟᱭᱮᱫᱼᱟ ᱞᱤᱧ ᱡᱮ ᱟᱯᱮ ᱯᱮ ᱥᱮᱴᱮᱨᱚᱜᱼᱟ ᱢᱮᱱᱛᱮ᱾ ᱡᱟᱦᱟᱸᱭ ᱠᱚ ᱡᱩᱫᱤ ᱱᱚᱣᱟ ᱥᱩᱨ ᱥᱩᱯᱩᱨ ᱠᱚᱨᱮᱱ ᱢᱮᱱᱟᱜ ᱯᱮᱭᱟ, ᱮᱱᱠᱷᱟᱱ ᱫᱚ ᱱᱟᱜ ᱥᱮᱴᱮᱨᱚᱜ ᱢᱟ, ᱪᱮᱫᱟᱜ ᱥᱮ ᱟᱹᱰᱤ ᱨᱩᱥᱤᱠᱟ ᱟᱹᱛᱩ ᱠᱟᱱ ᱜᱮᱭᱟ᱾ ᱚᱱᱟ ᱥᱟᱶᱛᱮ ᱟᱨ ᱢᱤᱫᱴᱟᱝ ᱨᱟᱹᱥᱠᱟᱹ ᱠᱷᱚᱵᱚᱨ, ᱡᱟᱦᱟᱸ ᱪᱮ ᱱᱟᱜ ᱥᱮᱴᱮᱨᱚᱜ ᱠᱟᱱᱟ ᱰᱤᱥᱮᱢᱵᱚᱨ 11, 12, 13 ᱛᱟᱹᱨᱤᱠᱷ, ᱡᱟᱦᱟᱸ ᱪᱮ ᱱᱟᱜ ᱡᱷᱟᱹᱨᱤ ᱴᱟᱺᱰᱤ ᱨᱮ ᱡᱟᱦᱟᱸ ᱪᱮ ᱢᱤᱫᱴᱟᱝ ᱯᱷᱩᱴᱵᱚᱞ ᱴᱩᱨᱱᱟᱢᱮᱱᱴ ᱢᱮᱱᱟᱜᱼᱟ, ᱡᱟᱦᱟᱸ ᱪᱮ 11 ᱛᱟᱹᱨᱤᱠᱷ ᱫᱚ ᱟᱫᱷᱟᱨ ᱠᱟᱨᱰ ᱦᱤᱥᱟᱹᱵ ᱛᱮ ᱱᱟᱦᱟᱜ ᱮᱱᱮᱡ ᱦᱩᱭᱩᱜᱼᱟ, ᱡᱟᱦᱟᱸ ᱪᱮ ᱚᱱᱟ ᱫᱚ ᱢᱤᱫᱴᱟᱝ ᱵᱷᱤᱞᱮᱡᱽ ᱨᱮᱱ ᱜᱮ ᱱᱟᱦᱟᱜ ᱚᱱᱟ ᱫᱚᱠᱚ ᱮᱱᱮᱡᱼᱟ, ᱡᱟᱦᱟᱸ ᱟᱫᱷᱟᱨ ᱠᱟᱨᱰ ᱦᱤᱥᱟᱹᱵ᱾ ᱟᱨ ᱡᱟᱦᱟᱸ ᱪᱮ ᱱᱟᱦᱟᱜ 12-13 ᱛᱟᱹᱨᱤᱠᱷ, ᱚᱱᱟ ᱫᱚ ᱱᱟᱦᱟᱜ ᱢᱟᱱᱮ ᱵᱤᱱᱟᱹ ᱟᱫᱷᱟᱨ ᱠᱟᱨᱰ ᱠᱚ, ᱢᱟᱱᱮ ᱫᱚ ᱡᱮ ᱡᱟᱦᱟᱨ ᱡᱟᱦᱟᱸ ᱞᱮᱠᱟ ᱱᱤᱛᱚᱜ ᱫᱚ ᱱᱟᱦᱟᱜ ᱠᱤᱨᱤᱧ ᱯᱞᱮᱭᱟᱨ ᱠᱚ, ᱢᱟᱱᱮ ᱦᱟᱸᱰᱮ ᱨᱤᱱ ᱦᱟᱸᱰᱮ ᱨᱤᱱ, ᱚᱱᱮ ᱚᱱᱠᱟᱱᱟᱜ ᱦᱮᱸ ᱪᱮ᱾ ᱟᱨ ᱡᱟᱦᱟᱸ ᱪᱮ ᱱᱟᱦᱟᱜ 12-13 ᱛᱟᱹᱨᱤᱠᱷ ᱢᱮᱱᱟᱜᱼᱟ, ᱚᱱᱟ ᱨᱮᱫᱚ ᱱᱟᱦᱟᱜ 64 ᱴᱤᱢ ᱱᱟᱦᱟᱜ ᱠᱚ ᱥᱟᱵ ᱟᱠᱟᱱᱟ ᱦᱮᱸ ᱪᱮ᱾ ᱟᱨ ᱮᱦᱚᱵ ᱥᱤᱨᱯᱟᱹ ᱫᱚ ᱱᱟᱦᱟᱜ ᱮ ᱧᱟᱢᱟ 1.5 ᱞᱟᱠᱷ, ᱥᱮᱠᱮᱱᱰᱤᱡ ᱫᱚ ᱱᱟᱦᱟᱜ ᱮ ᱧᱟᱢᱟ 1 ᱞᱟᱠᱷ, ᱛᱷᱟᱨᱰᱤᱡ ᱫᱚ ᱱᱟᱦᱟᱜ ᱮ ᱧᱟᱢᱟ 70,000, ᱟᱨ ᱯᱷᱳᱨᱛᱷᱤᱡ ᱫᱚ ᱱᱟᱦᱟᱜ ᱮ ᱧᱟᱢᱟ 40,000᱾ ᱚᱱᱟ ᱯᱚᱨᱮ ᱡᱟᱦᱟᱸ 5 ᱠᱷᱚᱱ 8 ᱫᱷᱟᱹᱵᱤᱡ, ᱩᱱᱠᱩ ᱫᱚ ᱱᱟᱦᱟᱜ ᱠᱚ ᱧᱟᱢᱟ 10,000 ᱠᱟᱛᱮᱫ᱾ ᱟᱨ ᱡᱟᱦᱟᱱᱟᱜ 11 ᱛᱟᱹᱨᱤᱠᱷ ᱢᱮᱱᱟᱜᱼᱟ ᱱᱟᱦᱟᱜ ᱯᱷᱩᱴᱵᱚᱞ ᱮᱱᱮᱡ, ᱚᱱᱟ ᱡᱟᱦᱟᱸ ᱱᱟᱦᱟᱜ ᱟᱫᱷᱟᱨ ᱠᱟᱨᱰ ᱦᱤᱥᱟᱹᱵ, ᱚᱱᱟ ᱨᱮᱫᱚ ᱱᱟᱦᱟᱜ 32ᱴᱤ ᱴᱤᱢ ᱠᱚ ᱥᱟᱵ ᱟᱠᱟᱱᱟ᱾ ᱟᱨ ᱮᱱᱴᱨᱤ ᱯᱷᱤ ᱫᱚ ᱱᱟᱦᱟᱜ 2500 ᱴᱟᱠᱟ᱾ ᱟᱨ ᱯᱨᱟᱭᱤᱡᱽ ᱫᱚ ᱱᱟᱦᱟᱜ ᱢᱮᱱᱟᱜᱼᱟ 30,000, 25,000, 12,000 ᱟᱨ 10,000 ᱱᱟᱦᱟᱜ, ᱦᱮᱸ ᱪᱮ᱾ ᱛᱚᱵᱮ ᱱᱟᱦᱟᱜ ᱥᱟᱱᱟᱢ ᱧᱮᱧᱮᱞᱤᱭᱟᱹ ᱵᱚᱭᱦᱟ ᱠᱚᱦᱚᱸ ᱤᱧ ᱱᱮᱣᱛᱟᱭᱮᱫ ᱯᱮᱭᱟ, ᱡᱚᱛᱚ ᱠᱚᱜᱮ ᱱᱟᱦᱟᱜ ᱥᱮᱴᱮᱨᱚᱜ ᱯᱮ ᱡᱷᱟᱹᱨᱤ ᱴᱟᱺᱰᱤ ᱟᱨ ᱨᱩᱫᱽ ᱜᱷᱩᱴᱩ ᱛᱮᱫᱚ ᱱᱟᱦᱟᱜ, ᱪᱮᱫᱟᱜ ᱥᱮ ᱟᱹᱰᱤ ᱨᱟᱹᱥᱠᱟᱹ ᱜᱮ ᱱᱟᱦᱟᱜ ᱠᱚ ᱠᱚᱨᱟᱣᱮᱫᱼᱟ᱾ ᱟᱨ ᱯᱮ ᱵᱟᱲᱟᱭ ᱜᱮᱭᱟ, ᱡᱷᱟᱹᱨᱤ ᱴᱟᱺᱰᱤ, ᱨᱩᱫᱽ ᱜᱷᱩᱴᱩ, ᱵᱷᱤᱛᱟᱹᱨᱟᱢᱫᱟ ᱫᱚ ᱱᱟᱦᱟᱜ ᱟᱹᱰᱤ ᱥᱩᱨ ᱥᱩᱨ ᱟᱹᱛᱩ ᱠᱟᱱᱟ᱾ ᱛᱚᱵᱮ ᱱᱟᱦᱟᱜ ᱡᱚᱛᱚ ᱧᱮᱧᱮᱞᱤᱭᱟᱹ ᱵᱚᱭᱦᱟ ᱠᱚ ᱱᱟᱦᱟᱜ ᱥᱮᱴᱮᱨᱚᱜ ᱯᱮ ᱨᱩᱫᱽ ᱜᱷᱩᱴᱩ ᱟᱨ ᱚᱱᱟ ᱡᱷᱟᱹᱨᱤ ᱴᱟᱺᱰᱤ ᱯᱷᱩᱴᱵᱚᱞ ᱮᱱᱮᱡ ᱛᱮᱫᱚ, ᱦᱮᱸ ᱪᱮ᱾ ᱟᱨ ᱧᱤᱫᱟᱹ ᱫᱚ ᱱᱟᱦᱟᱜ ᱢᱮᱱᱟᱜᱼᱟ ᱡᱟᱛᱨᱟ ᱥᱳᱱᱟᱢᱚᱬᱤ ᱚᱯᱮᱨᱟ, ᱟᱨ ᱚᱱᱟ ᱫᱚ ᱱᱟᱦᱟᱜ ᱢᱮᱱᱟᱜᱼᱟ 13 ᱛᱟᱹᱨᱤᱠᱷ ᱦᱤᱞᱳᱜ, ᱡᱟᱦᱟᱸ ᱪᱮ ᱱᱟᱦᱟᱜ ᱢᱚᱝᱜᱚᱞᱵᱟᱨ ᱦᱤᱞᱳᱜ ᱯᱟᱲᱟᱜ ᱠᱟᱱᱟ᱾ ᱛᱚᱵᱮ ᱱᱟᱦᱟᱜ ᱡᱚᱛᱚ ᱠᱚᱜᱮ ᱥᱮᱴᱮᱨᱚᱜ ᱢᱟ, ᱰᱨᱟᱢᱟ ᱧᱮᱞ ᱠᱚ, ᱵᱚᱞ ᱮᱱᱮᱡ ᱧᱮᱞ ᱠᱚ, ᱚᱱᱟ ᱥᱟᱶᱛᱮ ᱡᱟᱦᱟᱸ ᱢᱟᱜ ᱢᱚᱬᱮ ᱢᱟᱨᱟᱝ ᱫᱚᱥᱚᱱ ᱧᱮᱞᱟᱵᱚᱱ, ᱨᱟᱹᱥᱠᱟᱹᱭᱟᱵᱚᱱ ᱡᱚᱛᱚ ᱛᱮᱜᱮ᱾ ᱟᱨ ᱡᱟᱦᱟᱸ ᱱᱤᱛᱚᱜ ᱵᱚᱱ ᱧᱮᱞ ᱫᱟᱲᱮᱭᱟᱜ ᱠᱟᱱᱟ, ᱱᱚᱣᱟ ᱫᱚ ᱱᱟᱦᱟᱜ ᱡᱷᱟᱹᱨᱤ ᱴᱟᱺᱰᱤ ᱨᱮᱱᱟᱜ ᱡᱟᱦᱟᱸ ᱪᱮ ᱯᱷᱩᱴᱵᱚᱞ ᱴᱩᱨᱱᱟᱢᱮᱱᱴ ᱨᱮᱱᱟᱜ ᱱᱮᱣᱛᱟ ᱜᱤᱨᱟᱹ ᱠᱟᱱᱟ᱾ ᱛᱚ ᱱᱚᱜᱼᱚᱭ ᱫᱚ ᱱᱟᱦᱟᱜ ᱵᱚᱱ ᱧᱮᱞ ᱫᱟᱲᱮᱭᱟᱜ ᱠᱟᱱᱟ, ᱡᱟᱦᱟᱸ ᱪᱮ ᱱᱟᱦᱟᱜ 11 ᱛᱟᱹᱨᱤᱠᱷ ᱢᱮᱱᱟᱜᱼᱟ, ᱡᱟᱦᱟᱸ ᱪᱮ ᱱᱟᱦᱟᱜ ᱢᱤᱫᱴᱟᱝ ᱵᱷᱤᱞᱮᱡᱽ ᱨᱮᱱ ᱜᱮ ᱱᱟᱦᱟᱜ ᱠᱚ ᱮᱱᱮᱡ ᱫᱟᱲᱮᱭᱟᱜᱼᱟ ᱟᱫᱷᱟᱨ ᱠᱟᱨᱰ ᱦᱤᱥᱟᱹᱵ ᱛᱮ᱾ ᱚᱱᱟ ᱨᱮᱫᱚ ᱱᱚᱜᱼᱚᱭ ᱛᱟᱨᱟ 2501 ᱴᱟᱠᱟ ᱮᱱᱴᱨᱤ, ᱟᱨ ᱞᱤᱢᱤᱴᱮᱰ ᱴᱤᱢ ᱫᱚ 32 ᱴᱟᱠᱟ, ᱟᱨ ᱪᱟᱢᱯᱤᱭᱟᱱ ᱴᱤᱢ ᱮ ᱧᱟᱢᱟ 30,000, ᱟᱨ ᱥᱮᱠᱮᱱᱰᱤᱡ ᱮ ᱧᱟᱢᱟ 25,000, ᱛᱷᱟᱨᱰᱤᱡ ᱮ ᱧᱟᱢᱟ 12,000, ᱟᱨ ᱯᱷᱳᱨᱛᱷᱤᱡ ᱮ ᱧᱟᱢᱟ 10,000 ᱴᱟᱠᱟ, ᱦᱮᱸ ᱪᱮ᱾ ᱟᱨ ᱡᱟᱦᱟᱸ ᱪᱮ ᱱᱟᱦᱟᱜ 12-13 ᱰᱤᱥᱮᱢᱵᱚᱨ ᱢᱮᱱᱟᱜᱼᱟ 2022, ᱚᱱᱟ ᱨᱮᱫᱚ ᱱᱟᱦᱟᱜ ᱮᱱᱴᱨᱤ ᱯᱷᱤ 6601 ᱴᱟᱠᱟ, ᱞᱤᱢᱤᱴᱮᱰ ᱴᱤᱢ 64, ᱟᱨ ᱡᱟᱦᱟᱱᱟᱜ ᱪᱟᱢᱯᱤᱭᱟᱱ ᱴᱤᱢ ᱮ ᱧᱟᱢᱟ 1,50,000, ᱥᱮᱠᱮᱱᱰᱤᱡ ᱮ ᱧᱟᱢᱟ ᱴᱨᱚᱯᱷᱤ ᱯᱞᱟᱥ ᱞᱟᱠᱷᱮ ᱴᱟᱠᱟ, ᱛᱷᱟᱨᱰ ᱤᱡ ᱮ ᱧᱟᱢᱟ 70,000 ᱴᱟᱠᱟ, ᱯᱷᱳᱨᱛᱷ ᱤᱡ ᱮ ᱧᱟᱢᱟ 50,000 ᱴᱟᱠᱟ ᱟᱨ 5 ᱠᱷᱚᱱ 8 ᱫᱷᱟᱹᱵᱤᱡ ᱫᱚᱠᱚ ᱧᱟᱢᱟ 10,000 ᱴᱟᱠᱟ᱾ ᱟᱨ ᱧᱤᱫᱟᱹ ᱫᱚ ᱱᱟᱦᱟᱜ ᱢᱮᱱᱟᱜᱼᱟ ᱡᱟᱦᱟᱸ ᱪᱮ ᱱᱟᱦᱟᱜ 13 ᱛᱟᱹᱨᱤᱠᱷ, ᱤᱱᱟᱹ ᱦᱤᱞᱳᱜ ᱫᱚ ᱱᱟᱦᱟᱜ ᱢᱮᱱᱟᱜᱼᱟ ᱡᱟᱛᱨᱟ ᱥᱳᱱᱟᱢᱩᱬᱤ ᱚᱯᱮᱨᱟ, ᱡᱟᱦᱟᱸ ᱪᱮ ᱱᱟᱦᱟᱜ ᱟᱹᱰᱤ ᱨᱟᱹᱥᱠᱟᱹᱣᱟᱱ ᱰᱨᱟᱢᱟ ᱠᱟᱱᱟ᱾ ᱟᱨ ᱚᱱᱟ ᱰᱨᱟᱢᱟ ᱨᱮᱱᱟᱜ ᱧᱩᱛᱩᱢ ᱫᱚ ᱱᱟᱦᱟᱜ ᱦᱩᱭᱩᱜ ᱠᱟᱱᱟ ᱜᱚᱨᱚᱡᱽ ᱢᱮᱱᱟᱜ ᱨᱮᱦᱚᱸ ᱫᱩᱞᱟᱹᱲ ᱚᱦᱚᱧ ᱟᱯᱱᱟᱨ ᱠᱮᱢᱟ᱾ ᱚᱱᱟ ᱫᱚ ᱱᱟᱦᱟᱜ 13 ᱛᱟᱹᱨᱤᱠᱷ ᱢᱮᱱᱟᱜᱼᱟ, ᱡᱟᱦᱟᱸ ᱪᱮ ᱱᱟᱦᱟᱜ ᱢᱚᱝᱜᱚᱞᱵᱟᱨ ᱦᱤᱞᱳᱜ ᱯᱟᱲᱟᱜ ᱠᱟᱱᱟ᱾ ᱛᱚᱵᱮ ᱥᱟᱱᱟᱢ ᱧᱮᱧᱮᱞᱤᱭᱟᱹ ᱵᱚᱭᱦᱟ ᱠᱚ, ᱱᱚᱣᱟ ᱱᱮᱣᱛᱟ ᱜᱤᱨᱟᱹ ᱧᱟᱢ ᱠᱟᱛᱮ ᱱᱟᱦᱟᱜ ᱯᱮ ᱠᱩᱥᱤᱜᱼᱟ ᱢᱮᱱᱛᱮ ᱤᱧ ᱟᱥᱟᱭᱮᱫᱼᱟ, ᱟᱨ ᱚᱱᱟ ᱥᱟᱶᱛᱮ ᱱᱟᱦᱟᱜ ᱯᱮ ᱥᱮᱴᱮᱨᱚᱜᱼᱟ ᱢᱮᱱᱛᱮ ᱡᱷᱟᱹᱨᱤ ᱴᱟᱺᱰᱤ ᱦᱟᱭ ᱥᱠᱩᱞ ᱯᱷᱤᱞᱰ ᱛᱮ᱾ ᱟᱨ ᱚᱱᱟ ᱫᱚ ᱱᱟᱦᱟᱜ ᱢᱟᱱᱮ ᱰᱚᱵᱚᱞ ᱯᱷᱤᱞᱰ ᱨᱮ ᱮᱱᱮᱡ ᱦᱩᱭᱩᱜᱼᱟ᱾ 64ᱴᱤ ᱴᱤᱢ ᱱᱟᱦᱟᱜ ᱦᱮᱸ ᱪᱮ, 32ᱴᱤ ᱴᱤᱢ ᱠᱟᱛᱮ ᱱᱟᱦᱟᱜ ᱠᱚ ᱮᱱᱮᱡᱼᱟ, ᱢᱤᱫ ᱥᱟᱦᱟᱨ 32ᱴᱤ ᱴᱤᱢ ᱟᱨ ᱢᱤᱫ ᱥᱟᱦᱟᱨ ᱨᱮ 32ᱴᱤ ᱴᱤᱢ᱾ ᱛᱚᱵᱮ ᱠᱷᱟᱱ ᱵᱷᱤᱰᱤᱭᱳ ᱫᱚ ᱱᱟᱦᱟᱜ ᱱᱚᱰᱮ ᱜᱮ ᱱᱟᱦᱟᱜ ᱞᱤᱧ ᱢᱩᱪᱟᱹᱫᱮᱜᱼᱟ᱾ ᱢᱟ ᱛᱚᱵᱮ ᱡᱚᱛᱚ ᱠᱚᱜᱮ ᱥᱟᱹᱜᱩᱱ ᱡᱚᱦᱟᱨ᱾